ᱡᱚᱛᱚ ᱠᱚᱜᱮ ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱛᱷᱟᱢᱵᱱᱮᱞ ᱧᱮᱞ ᱠᱟᱛᱮ ᱱᱟᱜ ᱯᱮ ᱵᱟᱰᱟᱭ ᱫᱟᱲᱮᱭᱟᱜ ᱠᱟᱱ ᱛᱟᱵᱚᱱᱟ ᱛᱮᱦᱮᱧᱟᱜ ᱫᱚ ᱚᱠᱟ ᱵᱤᱥᱚᱭ ᱛᱮ ᱱᱟᱜ ᱵᱚᱱ ᱜᱟᱞᱢᱟᱨᱟᱣ ᱠᱟᱱᱟ᱾ ᱛᱚᱵᱮ ᱟᱵᱚ ᱱᱚᱣᱟ ᱥᱳᱥᱟᱞ ᱢᱤᱰᱤᱭᱟ ᱨᱮ ᱡᱮ ᱚᱠᱟ ᱱᱚᱣᱟ 14 ᱪᱷᱩᱲᱩᱭ ᱠᱩᱲᱤ ᱤᱫᱤ ᱠᱟᱛᱮ ᱱᱟᱜ ᱟᱹᱰᱤᱜᱟᱱ ᱪᱚᱨᱪᱟ ᱪᱟᱹᱞᱩ ᱟᱠᱟᱱᱟ᱾ ᱟᱨ ᱱᱚᱝᱠᱟ ᱠᱷᱚᱵᱚᱨ ᱦᱚᱸ ᱟᱸᱡᱚᱢᱚᱜ ᱠᱟᱱᱟ ᱡᱮ ᱩᱱᱤ ᱜᱚᱡ ᱟᱠᱟᱱᱟᱭ ᱢᱮᱱᱛᱮ᱾ ᱛᱚ ᱱᱚᱣᱟ ᱠᱚᱫᱚ ᱥᱳᱥᱟᱞ ᱢᱤᱰᱤᱭᱟ ᱨᱮ ᱵᱷᱟᱭᱨᱟᱞ, ᱟᱨ ᱚᱱᱟ ᱥᱟᱞᱟᱜ ᱛᱮ ᱟᱡ ᱦᱚᱸ ᱡᱮᱦᱮᱛᱩ ᱱᱟᱜ ᱠᱤᱪᱷᱤ ᱢᱟᱱᱮ ᱥᱳᱥᱟᱞ ᱢᱤᱰᱤᱭᱟ ᱨᱮ ᱟᱲᱟᱜᱮᱫ ᱛᱟᱭᱟ ᱛᱚ ᱠᱟᱛᱷᱟ ᱠᱚ, ᱚᱱᱟ ᱤᱫᱤ ᱠᱟᱛᱮ ᱩᱱᱤ ᱦᱚᱸ ᱵᱟᱰᱟᱭ ᱟᱠᱟᱫ ᱜᱮᱭᱟ ᱡᱮ ᱤᱧ ᱚᱠᱟ ᱞᱮᱠᱟ ᱨᱮ ᱢᱟᱱᱮ ᱱᱩᱱᱟᱹᱜ ᱦᱚᱲ ᱠᱚ ᱵᱷᱟᱭᱨᱟᱞᱤᱧ ᱠᱟᱱᱟ ᱠᱚ, ᱟᱨ ᱡᱮ ᱱᱚᱣᱟ ᱠᱚᱱᱴᱨᱳᱵᱷᱟᱨᱥᱤ ᱠᱚ ᱚᱠᱟ ᱞᱮᱠᱟ ᱨᱮ ᱵᱚᱱᱫ ᱦᱩᱭᱩᱜᱼᱟ, ᱚᱱᱟ ᱞᱟᱹᱜᱤᱫ ᱛᱮ ᱩᱱᱤ ᱱᱚᱝᱠᱟ ᱵᱮᱱᱟᱣ ᱠᱮᱜᱼᱟ ᱡᱮ ᱩᱱᱤ ᱜᱚᱡ ᱠᱟᱛᱮᱫ ᱥᱳᱥᱟᱞ ᱢᱤᱰᱤᱭᱟ ᱨᱮ ᱯᱷᱮᱞᱟᱣ ᱠᱮᱜᱼᱟ ᱡᱮ ᱵᱟᱝᱟ ᱯᱨᱚᱠᱨᱤᱛ ᱨᱮ ᱩᱱᱤ ᱠᱩᱲᱤ ᱫᱚ ᱜᱚᱡ ᱟᱠᱟᱱᱟ ᱢᱮᱱᱛᱮ᱾ ᱛᱚ ᱟᱯᱮ ᱜᱮ ᱢᱤᱫᱴᱟᱝ ᱪᱤᱱᱛᱟᱹᱭ ᱛᱟᱵᱚᱱ ᱯᱮ᱾ ᱛᱚ ᱩᱱᱟᱹᱜ ᱴᱷᱮᱱ ᱡᱟᱶᱟᱭᱮᱱᱟᱭ, ᱡᱟᱶᱟᱭ ᱯᱚᱨᱮ ᱞᱟᱥᱴ ᱨᱮ ᱱᱚᱰᱮ ᱩᱱᱤ ᱠᱚᱲᱟ ᱴᱷᱮᱱ ᱡᱟᱶᱟᱭ ᱯᱚᱨᱮ ᱡᱮᱦᱮᱛᱩ ᱱᱟᱦᱟᱜ 50,000 ᱴᱟᱠᱟ ᱤᱫᱤ ᱠᱟᱛᱮᱫ ᱪᱟᱞᱟᱣ ᱦᱩᱭ ᱟᱠᱟᱱᱟ, ᱛᱚ ᱟᱯᱮ ᱜᱮᱯᱮ ᱴᱷᱤᱠᱟᱹᱭ ᱯᱮ ᱡᱮ ᱩᱱᱟᱹᱜ ᱴᱟᱠᱟ ᱤᱫᱤ ᱠᱟᱛᱮᱫ ᱢᱤᱫ ᱫᱤᱱ ᱨᱮ ᱵᱟᱭ ᱪᱟᱵᱟ ᱫᱟᱲᱮ ᱟᱠᱟᱫᱼᱟ, ᱡᱮᱦᱮᱛᱩ ᱡᱩᱫᱤ ᱵᱟᱭ ᱪᱟᱵᱟ ᱫᱟᱲᱮᱭᱟᱜ ᱠᱟᱱᱟ, ᱮᱱᱠᱷᱟᱱ ᱩᱱᱤ ᱟᱡᱟᱜ ᱢᱚᱱᱮ ᱜᱩᱡᱩᱜ ᱞᱮᱠᱟ ᱪᱮᱠᱟᱭ ᱫᱟᱹᱲᱟ? ᱜᱩᱡᱩᱜ ᱞᱟᱹᱜᱤᱫ ᱪᱮᱫᱟᱜ ᱮ ᱫᱟᱹᱲ ᱛᱟᱭᱟ? ᱡᱮᱦᱮᱛᱩ ᱩᱱᱤ ᱯᱩᱭᱥᱟᱹᱭ ᱤᱫᱤ ᱠᱟᱜᱼᱟ ᱥᱮ, ᱟᱨ ᱩᱱᱟᱹᱜ ᱜᱟᱱ ᱩᱱᱤ ᱢᱟᱱᱮ ᱪᱮᱫ ᱠᱚ ᱢᱮᱛᱟᱜᱼᱟ ᱠᱚ, ᱩᱱᱤ ᱩᱱᱟᱹᱜ ᱰᱷᱮᱨ ᱠᱚᱲᱟ ᱠᱚ ᱥᱟᱞᱟᱜ ᱢᱟᱱᱮ ᱚᱠᱟ ᱞᱮᱠᱟ ᱠᱷᱮᱞ ᱦᱩᱭᱩᱜᱼᱟ, ᱚᱱᱟ ᱠᱚ ᱯᱩᱨᱟᱹ ᱯᱨᱮᱠᱴᱤᱥ ᱟᱠᱟᱫᱼᱟᱭ, ᱯᱨᱮᱠᱴᱤᱥ ᱟᱠᱟᱫᱼᱟᱭ᱾ ᱟᱨ ᱩᱱᱤ ᱥᱚᱝᱥᱟᱨ ᱵᱤᱥᱚᱭ ᱡᱷᱚᱛᱚ ᱵᱟᱰᱟᱭ ᱟᱠᱟᱫᱼᱟ ᱡᱮ ᱢᱤᱫ ᱦᱚᱲ ᱚᱠᱟ ᱞᱮᱠᱟᱨᱮ ᱱᱚᱣᱟ ᱠᱚᱱᱴᱨᱳᱵᱷᱟᱨᱥᱤ ᱠᱷᱚᱱᱟᱜ ᱠᱤ ᱥᱚᱢᱟᱡᱽ ᱠᱷᱚᱱᱟᱜ ᱚᱠᱟ ᱞᱮᱠᱟᱨᱮ ᱵᱟᱧᱪᱟᱣ ᱦᱩᱭᱩᱜᱼᱟ, ᱠᱤ ᱟᱨ ᱪᱮᱫ ᱞᱮᱠᱟᱨᱮ ᱱᱚᱣᱟ ᱫᱤᱥᱚᱢ ᱨᱮ ᱚᱠᱟ ᱞᱮᱠᱟᱨᱮ ᱵᱮᱥᱛᱮ ᱪᱟᱞᱟᱣ ᱦᱩᱭᱩᱜᱼᱟ, ᱚᱱᱟ ᱠᱚᱫᱚ ᱡᱚᱛᱚ ᱵᱮᱥ ᱴᱷᱤᱠ ᱜᱮ ᱵᱟᱰᱟᱭᱟ᱾ ᱪᱮᱫᱟᱜ ᱥᱮ ᱢᱤᱫᱴᱤᱡ ᱚᱠᱚᱭ ᱠᱩᱲᱤ ᱵᱟᱨ ᱯᱮ ᱡᱚᱠᱷᱟᱡ ᱪᱷᱟᱹᱰᱩᱭ ᱠᱚᱣᱟ ᱥᱮ, ᱩᱱᱤ ᱫᱚ ᱵᱟᱰᱟᱭᱟ᱾ ᱪᱮᱫ ᱞᱮᱠᱟᱨᱮ ᱵᱟᱰᱟᱭᱟ? ᱡᱮ ᱩᱱᱤ ᱫᱚ ᱴᱳᱴᱟᱞᱤ ᱚᱲᱟᱜ ᱥᱚᱝᱥᱟᱨ ᱞᱟᱭᱤᱯᱷ ᱫᱚ ᱵᱟᱰᱟᱭ ᱴᱷᱤᱠ ᱠᱟᱜᱼᱟ ᱡᱮ ᱥᱚᱝᱥᱟᱨ ᱞᱟᱭᱤᱯᱷ ᱡᱤᱱᱤᱥᱴᱟ ᱫᱚ ᱱᱚᱝᱠᱟᱱ ᱜᱮᱭᱟ ᱢᱮᱱᱛᱮ᱾ ᱡᱩᱫᱤ ᱱᱚᱝᱠᱟᱱ ᱜᱮᱭᱟ, ᱚᱠᱚᱭ ᱠᱚᱲᱟ ᱴᱷᱮᱱ ᱡᱟᱶᱟᱭ, ᱚᱸᱰᱮ ᱥᱚᱝᱥᱟᱨ ᱨᱮ ᱯᱨᱮᱥᱟᱨ ᱚᱠᱟ ᱞᱮᱠᱟᱱᱟ, ᱪᱮᱫ ᱪᱤᱠᱟᱹᱱᱟ, ᱩᱱᱤ ᱡᱷᱚᱛᱚ ᱠᱤᱪᱷᱩ ᱵᱟᱰᱟᱭᱟ᱾ ᱟᱨ ᱡᱟᱦᱟᱸ ᱨᱮᱜᱮ ᱡᱟᱶᱟᱭᱟ ᱥᱮ, ᱩᱱᱤ ᱦᱚᱸ ᱱᱚᱝᱠᱟ ᱢᱟᱱᱮ ᱫᱟᱵᱟᱣ ᱮᱭᱟᱭ, ᱡᱮᱦᱮᱛᱩ ᱩᱱᱤ ᱢᱟ ᱪᱮᱫ ᱠᱚ ᱢᱮᱛᱟ ᱠᱚᱣᱟ, ᱦᱟᱱᱛᱮ ᱠᱷᱚᱱᱟᱜ ᱯᱨᱮᱠᱴᱤᱥ ᱠᱟᱛᱮ ᱦᱮᱡ ᱟᱠᱟᱱᱟᱭ ᱥᱮ, ᱟᱨ ᱱᱩᱭ ᱚᱠᱟ ᱞᱮᱠᱟᱨᱮ ᱠᱚᱵᱽᱡᱟ ᱨᱮ ᱫᱚᱦᱚᱭᱮᱭᱟ, ᱚᱠᱟ ᱞᱮᱠᱟᱨᱮ ᱯᱟᱹᱛᱭᱟᱹᱣ ᱦᱚᱪᱚᱭᱟ, ᱚᱠᱟ ᱞᱮᱠᱟ ᱨᱚᱲ ᱞᱮᱠᱷᱟᱱ, ᱞᱟᱸᱫᱟ ᱞᱮᱠᱷᱟᱱᱮ, ᱪᱮᱫ ᱞᱮᱠᱟ ᱮᱠᱴᱤᱝ ᱞᱮᱠᱷᱟᱱᱮ, ᱚᱱᱟ ᱫᱚ ᱟᱡ ᱵᱮᱥ ᱴᱷᱤᱠ ᱜᱮ ᱵᱟᱰᱟᱭᱟ᱾ ᱚᱱᱟ ᱠᱷᱟᱹᱛᱤᱨ ᱛᱮᱜᱮ ᱩᱱᱤ ᱴᱷᱮᱱ ᱠᱷᱚᱱᱟᱜ ᱦᱚᱸ ᱚᱠᱟ ᱞᱮᱠᱟᱨᱮ ᱧᱤᱨ ᱪᱟᱞᱟᱜᱼᱟ, ᱚᱠᱟ ᱞᱮᱠᱟᱨᱮ ᱪᱮᱫ ᱪᱤᱠᱟᱹ ᱦᱩᱭᱩᱜᱼᱟ, ᱚᱱᱟ ᱡᱷᱚᱛᱚ ᱩᱱᱤ ᱫᱚ ᱵᱚᱦᱚᱜ ᱨᱮ ᱵᱮᱥ ᱴᱷᱤᱠ ᱜᱮ ᱵᱟᱰᱟᱭᱟ᱾ ᱚᱱᱟ ᱤᱫᱤ ᱠᱟᱛᱮ ᱩᱱᱤ 25,000 ᱴᱟᱠᱟ ᱤᱫᱤ ᱠᱟᱛᱮ ᱜᱚᱡ ᱪᱟᱞᱟᱣ ᱮᱱᱟ᱾ ᱚᱱᱟ ᱥᱟᱞᱟᱜ ᱛᱮ ᱜᱩᱡᱩᱜ ᱨᱮᱭᱟᱜ ᱠᱟᱛᱷᱟ, ᱡᱩᱫᱤ ᱩᱱᱟᱹᱜ ᱰᱷᱮᱨ ᱴᱟᱠᱟ ᱤᱫᱤ ᱠᱟᱛᱮ ᱜᱩᱡᱩᱜᱼᱟᱭ ᱪᱤᱠᱟᱹᱛᱮ? ᱢᱚᱱᱮ ᱫᱚ ᱵᱟᱭ ᱫᱟᱹᱲᱟ ᱛᱤᱥ ᱨᱮᱦᱚᱸ ᱜᱮ᱾ ᱱᱚᱣᱟ ᱠᱚᱫᱚ ᱢᱟᱱᱮ ᱥᱳᱥᱟᱞ ᱢᱤᱰᱤᱭᱟ ᱨᱮ ᱵᱷᱟᱭᱨᱟᱞ ᱠᱟᱛᱮ ᱟᱡᱟᱜ ᱠᱚᱱᱴᱨᱳᱵᱷᱟᱨᱥᱤ ᱟᱨ ᱥᱚᱢᱟᱡᱽ ᱨᱮ ᱦᱤᱲᱤᱧᱮ ᱞᱟᱹᱜᱤᱫ ᱛᱮᱠᱚ, ᱡᱮ ᱵᱟᱠᱚ ᱢᱮᱱᱟ ᱠᱚ ᱟᱵᱚ ᱟᱹᱫᱤᱵᱟᱹᱥᱤ ᱫᱚ ᱠᱤ ᱥᱟᱱᱛᱟᱲ ᱦᱚᱲ ᱠᱚᱫᱚ ᱡᱟᱦᱟᱸ ᱨᱮᱜᱮ ᱡᱟᱦᱟᱸ ᱛᱤᱱ ᱨᱮᱜᱮ ᱠᱚ ᱨᱚᱲ ᱠᱮᱭᱟ ᱠᱚ, ᱨᱚᱲ ᱠᱮᱭᱟ, ᱨᱚᱲ ᱠᱮᱭᱟ ᱠᱚ, ᱵᱟᱥ, ᱡᱟᱦᱟᱱᱟᱜ ᱜᱮ ᱢᱤᱫᱴᱟᱝ ᱩᱰᱩᱠ ᱮᱱᱟ, ᱚᱱᱟ ᱫᱚ ᱢᱩᱪᱟᱹᱫ ᱮᱱᱟ᱾ ᱛᱟᱨᱯᱚᱨᱮ ᱟᱨ ᱢᱤᱫᱴᱟᱝ ᱡᱩᱫᱤ ᱮᱦᱚᱵ ᱮᱱᱟ, ᱩᱱᱠᱩᱣᱟᱜ ᱠᱟᱛᱷᱟ ᱜᱮᱠᱚ ᱠᱟᱛᱷᱟᱜ ᱟᱠᱚ, ᱠᱚᱱᱴᱨᱳᱵᱷᱟᱨᱥᱤ ᱚᱱᱟ ᱜᱮ ᱵᱮᱱᱟᱜᱼᱟ᱾ ᱟᱨ ᱥᱳᱥᱟᱞ ᱢᱤᱰᱤᱭᱟ ᱨᱮ ᱚᱱᱟ ᱠᱚᱜᱮ ᱵᱷᱟᱭᱨᱟᱞᱚᱜᱼᱟ᱾ ᱟᱨ ᱱᱩᱠᱩ ᱠᱚᱫᱚ ᱚᱠᱚᱭ ᱠᱚ ᱠᱟᱹᱢᱤ ᱪᱟᱞᱟᱣᱮᱱᱟ, ᱵᱟᱥ, ᱚᱱᱟ ᱠᱚᱫᱚ ᱡᱷᱚᱛᱚ ᱦᱤᱲᱤᱧ ᱪᱟᱵᱟᱜᱼᱟ᱾ ᱴᱷᱤᱠ ᱱᱩᱭ ᱦᱚᱸ ᱚᱱᱠᱟ ᱜᱮ, ᱡᱮᱦᱮᱛᱩ ᱱᱟᱦᱟᱜ ᱩᱱᱤ ᱤᱫᱤ ᱠᱟᱜᱼᱟᱭ ᱟᱨ ᱱᱚᱝᱠᱟ ᱠᱚᱱᱴᱨᱳᱵᱷᱟᱨᱥᱤ ᱵᱮᱱᱟᱣᱮᱱ ᱜᱮᱭᱟ, ᱟᱡ ᱦᱚᱸ ᱡᱮᱦᱮᱛᱩ ᱥᱳᱥᱟᱞ ᱢᱤᱰᱤᱭᱟ ᱨᱮ ᱥᱟᱞᱟᱜ ᱟᱠᱟᱱ ᱜᱮᱭᱟᱭ ᱟᱨ ᱢᱳᱵᱟᱭᱤᱞ ᱮ ᱤᱭᱩᱡᱮᱜᱼᱟ ᱟᱨ ᱟᱡ ᱦᱚᱸᱭ ᱟᱲᱟᱜᱮᱜᱼᱟ, ᱮᱱᱠᱷᱟᱱ ᱟᱡ ᱦᱚᱸ ᱵᱟᱲᱟᱭᱟ ᱛᱚ ᱱᱚᱣᱟ ᱡᱤᱱᱤᱥᱴᱟ ᱜᱮ᱾ ᱮᱱᱠᱷᱟᱱ ᱫᱚ ᱩᱱᱤ ᱵᱟᱲᱟᱭ ᱠᱮᱭᱟᱭ ᱡᱮ ᱱᱚᱣᱟ ᱠᱷᱚᱱᱟᱜ ᱚᱠᱟ ᱞᱮᱠᱟᱨᱮ ᱠᱚᱱᱴᱨᱳᱵᱷᱟᱨᱥᱤ ᱠᱷᱚᱱᱟᱜ ᱢᱩᱪᱟᱹᱫ ᱦᱩᱭᱩᱜᱼᱟ ᱟᱨ ᱚᱠᱟ ᱞᱮᱠᱟ ᱠᱷᱚᱱᱟᱜ ᱤᱧ ᱦᱤᱲᱤᱧᱤᱧᱟᱹ ᱠᱚ ᱟᱨ ᱤᱧ ᱜᱮ ᱯᱟᱸᱡᱟ ᱜᱮ ᱵᱟᱠᱚ ᱯᱟᱸᱡᱟᱧᱟ ᱟᱨ ᱚᱠᱚᱭ ᱦᱚᱸ ᱵᱟᱠᱚ ᱢᱮᱱᱟ ᱡᱮ ᱵᱟᱝᱟ ᱱᱩᱭ ᱠᱩᱲᱤ ᱱᱚᱝᱠᱟᱱᱟ ᱢᱮᱱᱛᱮ ᱦᱟᱱᱠᱟᱱᱟ ᱢᱮᱱᱛᱮ, ᱚᱱᱟ ᱵᱮᱥ ᱴᱷᱤᱠ ᱜᱮ ᱵᱟᱲᱟᱭᱟ᱾ ᱚᱱᱟ ᱠᱷᱟᱹᱛᱤᱨ ᱛᱮ ᱩᱱᱤ ᱱᱚᱝᱠᱟᱱ ᱵᱮᱱᱟᱣ ᱠᱮᱜᱼᱟᱭ ᱡᱮ ᱵᱟᱥ ᱜᱚᱡ ᱮ ᱵᱮᱱᱟᱣ ᱠᱮᱜᱼᱟ᱾ ᱛᱚᱵᱮ ᱮᱱᱠᱷᱟᱱ ᱟᱯᱮ ᱜᱮ ᱪᱤᱱᱛᱟᱹᱭ ᱯᱮ, ᱡᱩᱫᱤ ᱢᱚᱱᱮ ᱠᱚᱨᱚ ᱜᱚᱡ ᱮᱱᱟᱭ, ᱥᱤᱢᱯᱩᱞ ᱢᱚᱱᱮ ᱠᱚᱨᱚ ᱜᱚᱡ ᱮᱱᱟᱭ, ᱜᱚᱡ ᱮᱱᱟᱭ, ᱮᱱᱠᱷᱟᱱ ᱪᱮᱫ ᱞᱮᱠᱟᱨᱮ ᱢᱤᱫ ᱦᱚᱲ ᱚᱠᱚᱭ ᱫᱮᱠᱷᱟᱣ ᱠᱮᱫᱮᱭᱟ, ᱦᱚ, ᱯᱨᱚᱠᱩᱛ ᱨᱮ ᱱᱩᱭ ᱠᱩᱲᱤ ᱠᱟᱱᱟᱭ ᱥᱮ ᱵᱟᱝ ᱠᱟᱱᱟᱭ, ᱱᱚᱰᱮ ᱜᱚᱡ ᱮᱱᱟᱭ ᱥᱮ ᱵᱟᱝ ᱠᱟᱱᱟᱭ, ᱟᱨ ᱱᱩᱭ ᱫᱚ ᱱᱚᱰᱮ ᱛᱟᱭ ᱚᱲᱟᱜ ᱛᱟᱦᱮᱸ ᱠᱟᱱᱟ, ᱡᱟᱦᱟᱱᱟᱜ ᱜᱮᱛᱚ ᱟᱡᱟᱜ ᱢᱤᱫᱴᱟᱝ ᱯᱨᱩᱯᱷ ᱪᱟᱞᱟᱜ ᱛᱟᱭᱟ ᱥᱮ᱾ ᱢᱚᱱᱮ ᱠᱚᱨᱚ ᱡᱟᱦᱟᱸ ᱵᱟᱦᱨᱮ ᱫᱤᱥᱚᱢ ᱜᱮ ᱪᱟᱞᱟᱣ ᱮᱱᱟᱭ ᱠᱤ ᱟᱹᱛᱩ ᱫᱤᱥᱚᱢ ᱨᱮ ᱜᱚᱡ ᱮᱱᱟᱭ, ᱡᱮᱦᱮᱛᱩ ᱱᱟᱦᱟᱜ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ ᱥᱮ, ᱡᱚᱛᱚ ᱦᱚᱲ ᱠᱚ ᱢᱟᱱᱮ ᱟᱹᱛᱩ ᱫᱤᱥᱚᱢ ᱨᱮ ᱡᱟᱦᱟᱸᱭ ᱵᱟᱝ ᱡᱟᱦᱟᱸ ᱴᱷᱮᱱ ᱢᱤᱫ ᱴᱷᱮᱱ ᱜᱮ ᱡᱟᱦᱟᱸ ᱞᱮᱠᱟ ᱠᱚ ᱧᱮᱞ ᱜᱮᱭᱟ ᱠᱚ ᱡᱮ ᱵᱟᱝ ᱵᱷᱤᱰᱤᱭᱳ ᱴᱟ ᱠᱚ ᱧᱮᱞᱮᱫ ᱜᱮᱭᱟ ᱠᱚ ᱡᱮ ᱱᱩᱭ ᱠᱩᱲᱤ ᱫᱚ ᱱᱚᱝᱠᱟᱱᱟ ᱢᱮᱱᱛᱮ, ᱮᱱᱠᱷᱟᱱ ᱫᱚ ᱩᱱᱤ ᱩᱱᱠᱩ ᱦᱚᱸ ᱚᱸᱰᱮ ᱨᱚᱲ ᱛᱮ ᱦᱩᱭᱮᱱ ᱠᱤ ᱦᱳᱣᱟᱴᱥᱮᱯ ᱛᱮ ᱦᱩᱭᱮᱱ, ᱯᱷᱳᱴᱳ ᱛᱮ ᱦᱩᱭᱮᱱ, ᱡᱟᱦᱟᱸ ᱞᱮᱠᱟ ᱨᱮᱜᱮ ᱛᱚ ᱩᱱᱤ ᱠᱚ ᱫᱮᱠᱷᱟᱭ ᱜᱮᱭᱟ ᱠᱚ ᱡᱮ ᱵᱟᱝ ᱱᱩᱭ ᱜᱚᱡ ᱟᱠᱟᱱᱟ ᱢᱮᱱᱛᱮ᱾ ᱮᱱᱠᱷᱟᱱ ᱯᱨᱩᱯᱷ ᱡᱟᱦᱟᱱᱟᱜ ᱜᱮ ᱛᱟᱦᱮᱱᱟ ᱡᱮ ᱦᱳᱭ ᱱᱩᱭ ᱢᱟᱱᱮ ᱯᱨᱚᱠᱩᱛ ᱨᱮ ᱱᱩᱭ ᱠᱩᱲᱤ ᱜᱚᱡ ᱮᱱᱟᱭ, ᱠᱤ ᱱᱚᱰᱮ ᱠᱷᱚᱱᱟᱜ ᱱᱩᱱᱟᱹᱜ ᱴᱟᱠᱟᱭ ᱟᱹᱜᱩ ᱞᱟᱜᱼᱟ, ᱠᱤ ᱚᱱᱟ ᱴᱳᱴᱟᱞ ᱜᱮ ᱟᱡ ᱢᱟᱱᱮ ᱡᱟᱦᱟᱱᱟᱜ ᱜᱮ ᱢᱤᱫᱴᱟᱝ ᱯᱨᱩᱯᱷ ᱦᱩᱭᱩᱜᱼᱟ ᱡᱮ ᱱᱩᱭ ᱠᱩᱲᱤ ᱜᱚᱡ ᱮᱱᱟ ᱢᱮᱱᱛᱮ, ᱡᱟᱦᱟᱸ ᱞᱮᱠᱟ ᱵᱟ ᱡᱟᱦᱟᱸ ᱞᱮᱠᱟ ᱠᱷᱚᱵᱚᱨ ᱟᱸᱡᱚᱢᱚᱜᱼᱟ᱾ ᱟᱡ ᱟᱠᱚ ᱴᱚᱞᱟ ᱨᱮ ᱦᱩᱭᱮᱱᱟ᱾ ᱟᱨ ᱟᱯᱮ ᱜᱮ ᱪᱤᱱᱛᱟᱹᱭ ᱛᱟᱵᱚᱱ ᱯᱮ, ᱡᱩᱫᱤ ᱢᱤᱫᱴᱤᱡ ᱠᱩᱲᱤ ᱡᱟᱦᱟᱸ ᱛᱤᱱᱟᱹᱜ ᱜᱮ ᱵᱚᱫᱢᱟᱥ ᱨᱮᱦᱚᱸ ᱜᱮ, ᱠᱤ ᱡᱟᱦᱟᱸ ᱞᱮᱠᱟ ᱨᱮᱦᱚᱸ ᱜᱮ, ᱟᱡᱟᱜ ᱠᱮᱨᱮᱠᱴᱟᱨ ᱡᱟᱦᱟᱸ ᱞᱮᱠᱟ ᱛᱟᱦᱮᱱ ᱨᱮᱦᱚᱸ ᱜᱮ, ᱩᱱᱤ ᱡᱟᱦᱟᱸᱭ ᱵᱟᱝ ᱡᱟᱦᱟᱸᱭ, ᱜᱟᱛᱮ ᱠᱩᱲᱤ ᱦᱩᱭᱮᱱ, ᱜᱟᱛᱮ ᱠᱚᱲᱟ ᱦᱩᱭᱮᱱ, ᱡᱟᱦᱟᱸᱭ ᱵᱟᱝ ᱡᱟᱦᱟᱸᱭ ᱜᱮ ᱩᱱᱠᱩ ᱥᱟᱹᱜᱟᱹᱭ ᱠᱚ ᱫᱚᱦᱚ ᱠᱟᱜ ᱜᱮᱭᱟ, ᱡᱟᱦᱟᱸ ᱛᱤᱱᱟᱹᱜ ᱥᱟᱺᱜᱤᱧ ᱪᱟᱞᱟᱜ ᱨᱮᱦᱚᱸ ᱜᱮ, ᱡᱟᱦᱟᱸ ᱛᱤᱱᱟᱹᱜ ᱥᱟᱺᱜᱤᱧ ᱪᱟᱞᱟᱜ ᱨᱮᱦᱚᱸ ᱥᱟᱹᱜᱟᱹᱭ ᱫᱚᱦᱚ ᱠᱟᱜ, ᱦᱳᱭ, ᱤᱧ ᱫᱚ ᱱᱚᱰᱮᱧ ᱦᱮᱡ ᱟᱠᱟᱱᱟ, ᱦᱟᱸᱰᱮᱧ ᱦᱮᱡ ᱟᱠᱟᱱᱟ, ᱦᱟᱸᱰᱮᱧ ᱦᱮᱡ ᱟᱠᱟᱱᱟ, ᱩᱱᱠᱩ ᱥᱟᱹᱜᱟᱹᱭ ᱠᱚ ᱵᱮᱱᱟᱣ ᱠᱟᱜ ᱜᱮᱭᱟ᱾ ᱩᱱᱠᱩ ᱦᱚᱸ ᱛᱚ ᱱᱤᱦᱟᱹᱛ ᱜᱮᱠᱚ ᱞᱟᱹᱭᱟ ᱠᱚ ᱥᱮ, ᱵᱟᱝ, ᱱᱩᱭ ᱫᱚ ᱯᱨᱚᱠᱨᱤᱛ ᱨᱮ ᱜᱚᱡ ᱮᱱᱟᱭ ᱢᱮᱱᱛᱮ᱾ ᱱᱚᱝᱠᱟ᱾ ᱟᱨ ᱠᱩᱲᱤ ᱦᱚᱯᱚᱱ ᱫᱚ ᱢᱟᱱᱮ ᱱᱩᱱᱟᱹᱜ ᱠᱚ ᱥᱚᱠᱛᱤᱥᱟᱞᱤᱭᱟ ᱠᱚ, ᱢᱚᱱᱮ ᱠᱚᱨᱚ ᱢᱤᱫᱴᱤᱡ ᱚᱲᱟᱜ ᱠᱷᱚᱱᱟᱜ ᱡᱩᱫᱤ ᱪᱷᱟᱹᱲᱩᱭᱚᱜᱼᱟᱭ ᱠᱤ ᱢᱤᱫ ᱦᱚᱲ ᱡᱩᱫᱤ ᱡᱟᱦᱟᱸ ᱢᱤᱫᱴᱤᱡ ᱠᱩᱲᱤ ᱦᱚᱯᱚᱱ, ᱢᱟᱱᱮ 15 ᱢᱤᱱᱤᱴ ᱵᱷᱤᱛᱤᱨ ᱨᱮ ᱱᱩᱱᱟᱹᱜ ᱥᱟᱺᱜᱤᱧ ᱠᱚ ᱤᱫᱤ ᱯᱟᱨᱚᱢᱮᱭᱟ ᱠᱚ, ᱟᱨ ᱚᱸᱰᱮ ᱫᱚ ᱢᱟᱱᱮ ᱵᱷᱚᱜᱚᱵᱟᱱ ᱦᱚᱸ ᱱᱩᱱᱟᱹᱜ ᱡᱳᱨ ᱥᱟᱦᱟᱡᱽᱡᱚᱭᱮᱭᱟ᱾ ᱪᱮᱫ ᱞᱮᱠᱟᱨᱮ? ᱢᱚᱱᱮ ᱠᱚᱨᱚ ᱢᱤᱫᱴᱤᱡ ᱠᱩᱲᱤ ᱢᱤᱫᱴᱤᱡ ᱚᱲᱟᱜ ᱠᱷᱚᱱᱟᱜ ᱩᱰᱩᱠ ᱮ ᱪᱟᱞᱟᱜ ᱠᱟᱱᱟᱭ, ᱚᱸᱰᱮ ᱠᱷᱚᱱᱟᱜ ᱡᱩᱫᱤ ᱪᱟᱞᱟᱜ ᱠᱟᱱᱟᱭ, ᱢᱤᱫᱴᱟᱝ ᱥᱚᱲᱚᱠ ᱨᱮ ᱡᱩᱫᱤ ᱛᱟᱦᱮᱸ ᱠᱚᱜᱼᱟᱭ, ᱚᱸᱰᱮ ᱡᱩᱫᱤ ᱢᱤᱫᱴᱟᱝ ᱡᱟᱦᱟᱸᱭ ᱜᱮ ᱞᱤᱯᱷᱴ ᱠᱚᱭᱮᱭᱟ, ᱞᱤᱯᱷᱴ ᱠᱚᱭ ᱠᱟᱛᱮ ᱵᱟᱥ ᱩᱱᱤ ᱚᱴᱳᱢᱮᱴᱤᱠ ᱜᱮ ᱠᱚᱲᱟ ᱦᱚᱯᱚᱱᱟᱜ ᱫᱟᱭᱤᱛᱛᱚ ᱦᱩᱭᱩᱜ ᱠᱟᱱᱟ, ᱡᱩᱫᱤ ᱞᱤᱯᱷᱴ ᱠᱚᱭ ᱢᱮᱭᱟ ᱵᱟᱥ ᱤᱫᱤ ᱛᱚᱨᱟᱭ ᱜᱮᱭᱟᱢ ᱡᱟᱦᱟᱸ ᱞᱮᱠᱟ ᱨᱮᱜᱮ᱾ ᱡᱩᱫᱤ ᱩᱱᱤ ᱫᱩᱲᱩᱵ ᱠᱟᱛᱮ ᱜᱟᱞᱢᱟᱨᱟᱣ, ᱩᱱᱤ ᱢᱟ ᱡᱮᱦᱮᱛᱩ ᱱᱟᱦᱟᱜ ᱢᱟᱱᱮ ᱟᱠᱴᱚᱨ ᱠᱟᱱᱟᱭ ᱥᱮ, ᱢᱟᱱᱮ ᱚᱱᱟ ᱠᱟᱨᱱᱟᱢᱟ ᱨᱤᱱᱤᱡ ᱟᱠᱴᱚᱨ ᱠᱟᱱᱟᱭ ᱥᱮ, ᱮᱱᱠᱷᱟᱱ ᱩᱱᱤ ᱡᱟᱦᱟᱱᱟᱜ ᱜᱮ ᱩᱱᱤ ᱮᱲᱮ ᱠᱟᱛᱷᱟ ᱥᱚᱠᱛᱚᱭ ᱞᱟᱹᱭᱟ᱾ ᱮᱲᱮ ᱠᱟᱛᱷᱟ ᱞᱟᱹᱭ ᱞᱮᱠᱷᱟᱱ ᱫᱚ, ᱦᱳᱭ, ᱦᱟᱸᱰᱮᱧ ᱛᱟᱦᱮᱸ ᱠᱟᱱᱟ, ᱱᱟᱠᱟ ᱱᱟᱠᱟ ᱱᱚᱝᱠᱟ ᱱᱚᱝᱠᱟ ᱧᱤᱨ ᱯᱚᱪᱚᱭᱮᱫ ᱠᱟᱹᱱᱟᱹᱧ, ᱫᱟᱹᱲ ᱯᱚᱪᱚᱭᱮᱫ ᱠᱟᱹᱱᱟᱹᱧ, ᱠᱤ ᱡᱟᱦᱟᱸ ᱪᱤᱠᱟᱹ, ᱱᱚᱝᱠᱟ ᱮᱲᱮ ᱠᱟᱛᱷᱟᱭ ᱞᱟᱹᱭᱟ, ᱡᱮ ᱩᱱᱤ ᱚᱴᱳᱢᱮᱴᱤᱠ ᱩᱱᱤ ᱠᱚᱲᱟ ᱠᱤ ᱡᱟᱦᱟᱸᱭ ᱚᱠᱚᱭ ᱢᱟᱱᱮ ᱞᱤᱯᱷᱴ ᱤᱫᱤ ᱠᱟᱛᱮ ᱪᱟᱞᱟᱜ ᱠᱟᱱᱟ, ᱢᱟᱱᱮ ᱤᱫᱤ ᱦᱚᱴᱚ ᱠᱟᱭ ᱠᱟᱱᱟ ᱱᱟᱦᱟᱜ, ᱚᱠᱟ ᱡᱟᱭᱜᱟᱭ ᱢᱮᱱᱮᱫᱼᱟ ᱚᱱᱟ ᱡᱟᱭᱜᱟ ᱱᱟᱦᱟᱜ, ᱩᱱᱤ ᱱᱩᱱᱟᱹᱜ ᱡᱳᱨᱮ ᱥᱟᱦᱟᱡᱽᱡᱚᱭᱮᱭᱟ᱾ ᱟᱨ ᱡᱮᱦᱮᱛᱩ ᱱᱟᱦᱟᱜ ᱱᱩᱭ ᱯᱩᱭᱥᱟᱹ ᱠᱚ ᱥᱟᱵ ᱛᱚᱨᱟ ᱟᱠᱟᱫ ᱥᱮ, ᱟᱨ ᱚᱱᱮ ᱠᱩᱲᱤ ᱠᱚᱦᱚᱸ ᱡᱮᱦᱮᱛᱩ ᱢᱟᱱᱮ ᱠᱚ ᱧᱤᱨ ᱟᱠᱚ ᱥᱮ, ᱚᱴᱳᱢᱮᱴᱤᱠ ᱵᱷᱚᱜᱚᱵᱟᱱ ᱦᱚᱸ ᱩᱱᱟᱹᱜ ᱞᱚᱜᱚᱱ ᱜᱮ ᱥᱟᱦᱟᱡᱽᱡᱚᱭᱮᱭᱟ ᱩᱱᱤ ᱫᱚ᱾ ᱥᱟᱦᱟᱡᱽᱡᱚᱭᱮᱭᱟ ᱡᱮ ᱩᱱᱤ ᱱᱩᱱᱟᱹᱜ ᱞᱚᱜᱚᱱᱮ ᱯᱷᱮᱨᱟᱨᱮᱭᱟ᱾ ᱢᱤᱫᱴᱟᱝ ᱠᱩᱲᱤ ᱦᱚᱯᱚᱱ ᱧᱤᱨ ᱞᱮᱱᱠᱷᱟᱱ ᱢᱤᱱᱤᱢᱟᱢ 1 ᱜᱷᱚᱱᱴᱟ ᱵᱷᱤᱛᱤᱨ ᱨᱮ ᱠᱷᱟᱱ ᱜᱮ ᱟᱹᱰᱤ ᱥᱟᱺᱜᱤᱧᱮ ᱪᱟᱞᱟᱜᱼᱟ, ᱵᱤᱱᱟᱹ ᱯᱩᱭᱥᱟᱹ ᱠᱷᱚᱨᱪᱟ ᱛᱮᱜᱮ, ᱞᱤᱯᱷᱴ ᱠᱚᱭ ᱛᱮᱜᱮ ᱪᱟᱞᱟᱜᱼᱟᱭ᱾ ᱩᱱᱟᱹᱜ ᱥᱚᱠᱛᱤᱥᱟᱞᱤ ᱢᱮᱱᱟᱜ ᱠᱚᱣᱟ ᱟᱨ ᱩᱱᱟᱹᱜ ᱜᱮ ᱵᱷᱚᱜᱚᱵᱟᱱᱮ ᱥᱟᱦᱟᱡᱽᱡᱚ ᱫᱟᱲᱮᱭᱟᱠᱚᱣᱟ᱾ ᱚᱱᱟ ᱫᱚ ᱨᱤᱭᱮᱞᱤ ᱠᱟᱛᱷᱟ ᱠᱟᱱᱟ᱾ ᱟᱨ ᱚᱱᱟ ᱠᱚᱢᱟ ᱡᱚᱛᱚ ᱠᱩᱲᱤ ᱦᱚᱯᱚᱱᱟᱜ ᱪᱮᱛᱟᱱ ᱨᱮᱜᱮ ᱪᱟᱞᱟᱜ ᱠᱟᱱᱟ ᱱᱟᱦᱟᱜ, ᱵᱟᱝ ᱥᱮ? ᱛᱚ ᱱᱩᱭ ᱠᱩᱲᱤ ᱤᱫᱤ ᱵᱟᱨᱮᱛᱮ ᱠᱤ ᱟᱨ ᱱᱚᱝᱠᱟ ᱚᱠᱚᱭ ᱠᱚᱠᱚ ᱠᱟᱹᱢᱤ ᱠᱟᱱᱟ ᱠᱚ, ᱟᱨ ᱱᱚᱝᱠᱟ ᱪᱷᱟᱹᱲᱩᱭᱚᱜ ᱠᱟᱱᱟ ᱠᱚ, ᱵᱟᱨ ᱯᱮ ᱴᱷᱮᱱ ᱠᱚ ᱪᱷᱟᱹᱲᱩᱭᱚᱜ ᱠᱟᱱᱟ ᱠᱚ, ᱟᱨ ᱚᱱᱠᱟ ᱜᱤᱫᱽᱨᱟᱹ ᱯᱤᱫᱽᱨᱟᱹ ᱠᱚ ᱵᱟᱹᱜᱤ ᱦᱚᱴᱚ ᱠᱟᱠᱚ ᱠᱟᱱᱟ ᱠᱚ, ᱟᱨ ᱱᱚᱝᱠᱟ ᱴᱟᱠᱟ ᱯᱩᱭᱥᱟᱹ ᱤᱫᱤ ᱠᱟᱛᱮ ᱠᱚ ᱪᱟᱞᱟᱜ ᱠᱟᱱᱟ ᱠᱚ᱾ ᱱᱩᱠᱩ ᱠᱚ ᱵᱟᱨᱮᱛᱮ ᱢᱤᱫᱴᱟᱝ ᱠᱟᱛᱷᱟ ᱜᱤᱧ ᱞᱟᱹᱭᱟ᱾ ᱟᱞᱮ ᱯᱟᱹᱛᱭᱟᱹᱜ ᱠᱟᱱᱟᱞᱮ ᱡᱮ ᱵᱷᱚᱜᱚᱵᱟᱱ ᱡᱷᱚᱛᱚ ᱦᱚᱲ ᱜᱮ ᱫᱩᱠ ᱥᱚᱢᱚᱭ ᱨᱮ ᱥᱟᱦᱟᱡᱽᱡᱚ ᱠᱚᱜᱮᱭᱟ, ᱠᱤᱱᱛᱩ ᱵᱷᱚᱜᱚᱵᱟᱱ ᱦᱚᱸ ᱢᱤᱫᱴᱟᱝ ᱥᱤᱢᱟ ᱢᱮᱱᱟᱜ ᱛᱟᱭᱟ᱾ ᱪᱮᱫᱟᱜ ᱥᱮ ᱟᱢ ᱡᱟᱦᱟᱸ ᱛᱤᱱᱟᱹᱜ ᱜᱮᱢ ᱠᱟᱹᱢᱤᱭᱮᱫᱼᱟ, ᱟᱢ ᱟᱹᱰᱤ ᱜᱟᱱᱮ ᱥᱟᱦᱟᱡᱽᱡᱚ ᱤᱫᱤ ᱢᱮᱭᱟ, ᱟᱨ ᱩᱱᱤ ᱠᱩᱲᱤ ᱦᱚᱸ ᱥᱟᱦᱟᱡᱽᱡᱚ ᱤᱫᱤᱭᱮ ᱜᱮᱭᱟᱭ᱾ ᱠᱤᱱᱛᱩ ᱩᱱᱤ ᱦᱚᱸᱭ ᱡᱮᱦᱮᱛᱩ ᱱᱚᱰᱮ ᱦᱚᱲ ᱦᱚᱸᱠᱚ ᱨᱟᱹᱜᱤᱜᱼᱟ ᱠᱚ, ᱢᱟᱱᱮ ᱱᱚᱝᱠᱟ, "ᱦᱮᱸ, ᱱᱩᱭ ᱫᱚ ᱦᱟᱝᱠᱟᱱ ᱜᱮᱭᱟ, ᱦᱟᱝᱠᱟᱱ ᱜᱮᱭᱟ", ᱱᱚᱝᱠᱟ ᱢᱟᱱᱮ ᱢᱚᱪᱟ ᱠᱷᱚᱱᱟᱜ ᱟᱹᱰᱤ ᱰᱷᱮᱨ ᱵᱷᱚᱭᱮᱥ, ᱢᱟᱱᱮ ᱢᱮᱱ ᱢᱮᱱᱛᱮ, ᱢᱟᱱᱮ ᱱᱩᱱᱟᱹᱜ ᱰᱷᱮᱨ ᱠᱚ ᱢᱮᱱ ᱡᱟᱣᱨᱟ ᱞᱮᱠᱷᱟᱱ ᱚᱱᱟ ᱠᱚᱫᱚ ᱥᱟᱨᱟᱯ ᱞᱮᱠᱟ ᱜᱤᱰᱤᱜᱼᱟ᱾ ᱟᱨ ᱚᱱᱟ ᱥᱟᱞᱟᱜ ᱛᱮ ᱵᱷᱚᱜᱚᱵᱟᱱ ᱦᱚᱸ ᱡᱮᱛᱮ ᱵᱮᱲᱮ ᱢᱟᱱᱮ ᱟᱢᱟᱜ ᱧᱮᱞ ᱧᱮᱞ ᱛᱮ ᱡᱩᱫᱤ ᱩᱱᱤ ᱦᱚᱸ ᱵᱤᱨᱚᱠᱛᱚᱜᱼᱟᱭ, ᱩᱱᱤ ᱦᱚᱸ ᱱᱩᱱᱟᱹᱜ ᱡᱳᱨ ᱢᱟᱱᱮ ᱞᱟᱥᱴ ᱥᱚᱢᱚᱭ ᱱᱩᱱᱟᱹᱜ ᱡᱳᱨ ᱜᱤᱰᱤ ᱠᱟᱢᱟ ᱡᱮ ᱟᱢ ᱦᱚᱨ ᱨᱮᱢ ᱨᱟᱜᱟ ᱜᱩᱲᱫᱟᱹᱣ ᱟᱛᱮᱫ, ᱚᱠᱚᱭ ᱦᱚᱸ ᱵᱟᱠᱚ ᱥᱟᱦᱟᱡᱽᱡᱚ ᱢᱮᱭᱟ᱾ ᱵᱟᱠᱚ ᱢᱮᱱᱟ ᱦᱟᱲᱟᱢ ᱠᱚ, ᱡᱟᱸᱜᱮ ᱛᱤᱱᱟᱹᱜ ᱵᱷᱳᱨ ᱛᱟᱦᱮᱱᱟ ᱩᱱ ᱵᱷᱳᱨ ᱜᱮ ᱠᱟᱠᱲᱟ ᱫᱚᱭ ᱫᱟᱹᱲᱟ᱾ ᱴᱷᱤᱠ ᱱᱚᱝᱠᱟ ᱜᱮ᱾ ᱟᱫᱚ ᱪᱮᱫᱟᱜ ᱥᱮ ᱟᱹᱞᱤᱧ ᱫᱚ ᱧᱮᱞ ᱟᱠᱟᱫ ᱠᱚᱣᱟᱞᱤᱧ ᱱᱚᱝᱠᱟ ᱜᱮ, ᱢᱤᱫᱴᱟᱝ ᱛᱟᱦᱮᱸ ᱠᱟᱱᱟᱭ ᱢᱤᱫᱴᱤᱡ ᱠᱩᱲᱤ ᱦᱚᱯᱚᱱ, ᱱᱚᱝᱠᱟ ᱜᱮ ᱢᱚᱬᱮ ᱛᱩᱨᱩᱭ ᱴᱷᱮᱱᱮ ᱪᱷᱟᱹᱰᱩᱭᱮᱱᱟ᱾ ᱪᱷᱟᱹᱰᱩᱭ ᱯᱚᱨᱮ ᱱᱤᱛᱚᱜ ᱱᱚᱝᱠᱟᱱ ᱯᱚᱨᱤᱥᱛᱷᱤᱛᱤ ᱨᱮ ᱢᱮᱱᱟᱭᱟ, ᱢᱟᱱᱮ ᱚᱠᱚᱭ ᱦᱚᱸ ᱵᱟᱠᱚ ᱠᱩᱞᱤᱭᱮ ᱠᱟᱱᱟ᱾ ᱡᱮ ᱵᱟᱠᱚ ᱢᱮᱱᱟ, ᱟᱢᱟᱜ ᱵᱚᱭᱚᱥ ᱨᱩᱯ ᱵᱷᱳᱨ ᱜᱮ ᱛᱟᱢ ᱟᱢ ᱫᱚᱢ ᱫᱟᱹᱲ ᱫᱟᱲᱮᱭᱟᱜᱼᱟ, ᱤᱱᱟᱹ ᱯᱚᱨᱮ ᱫᱚ ᱱᱟᱦᱟᱜ ᱢᱟᱱᱮ ᱵᱟᱢ ᱫᱟᱹᱲ ᱫᱟᱲᱮᱭᱟᱜᱼᱟ᱾ ᱟᱢᱟᱜ ᱨᱩᱯ ᱜᱩᱱ ᱢᱤᱫ ᱫᱷᱟᱣ ᱛᱟᱦᱮᱱ ᱵᱷᱳᱨ ᱜᱮ ᱡᱚᱛᱚᱱᱟᱜ ᱛᱤᱱᱟᱹᱜ ᱵᱷᱳᱨ ᱵᱮᱥᱮᱢ ᱧᱮᱞᱚᱜᱼᱟ, ᱤᱱᱟᱹᱜ ᱵᱷᱳᱨ ᱜᱮ ᱟᱢ ᱠᱚ ᱦᱚᱲ ᱠᱚ ᱯᱟᱸᱡᱟ ᱢᱮᱭᱟ᱾ ᱤᱱᱟᱹ ᱯᱚᱨᱮ ᱫᱚ ᱚᱠᱚᱭ ᱦᱚᱸ ᱵᱟᱠᱚ ᱠᱩᱞᱤ ᱢᱮᱭᱟ᱾ ᱟᱢᱮᱢ ᱨᱩᱣᱟᱹᱜ ᱠᱟᱱᱟ ᱠᱮᱛᱮ, ᱦᱟᱹᱥᱩ ᱠᱟᱱᱟᱢ ᱠᱮᱛᱮ, ᱡᱟᱦᱟᱱᱟᱜ ᱪᱤᱠᱟᱹᱜ ᱠᱟᱱᱟ, ᱪᱮᱫ ᱦᱚᱸ ᱵᱟᱠᱚ ᱠᱩᱞᱤ ᱢᱮᱭᱟ᱾ ᱤᱧ ᱟᱭᱳ ᱵᱟᱵᱟ ᱦᱚᱸ ᱠᱚ ᱪᱟᱯᱟᱰᱤ ᱠᱟᱢᱟ ᱟᱨ ᱟᱯᱟᱵᱟᱨ ᱦᱚᱸ ᱠᱚ ᱪᱟᱯᱟᱰᱤ ᱠᱟᱢᱟ ᱟᱨ ᱜᱟᱛᱮ ᱠᱩᱲᱤ ᱠᱚᱦᱚᱸ ᱠᱚ ᱪᱟᱯᱟᱰᱤ ᱠᱟᱢᱟ ᱠᱚ ᱩᱱ ᱡᱚᱦᱚᱜ ᱫᱚ᱾ ᱩᱱ ᱡᱚᱦᱚᱜ ᱟᱠᱚ ᱟᱠᱚ ᱨᱟᱥᱛᱟ ᱠᱚ ᱛᱟᱦᱮᱱᱟ, ᱟᱢ ᱟᱢᱟᱜ ᱨᱟᱥᱛᱟᱢ ᱛᱟᱦᱮᱱᱟ᱾ ᱩᱱ ᱡᱚᱦᱚᱜ ᱫᱚ ᱢᱟᱱᱮ ᱟᱢ ᱯᱩᱨᱟᱹᱧ ᱢᱮᱱ ᱠᱮᱭᱟ, ᱦᱚᱨ ᱫᱷᱟᱨᱮ ᱨᱮ ᱫᱩᱲᱩᱵ ᱠᱟᱛᱮ ᱡᱩᱫᱤᱢ ᱨᱟᱜᱟ ᱥᱮ, ᱮᱱᱛᱮ ᱨᱮᱦᱚᱸ ᱜᱮ ᱢᱤᱫᱴᱤᱡ ᱥᱮᱛᱟ ᱛᱟᱱᱟᱜ ᱵᱟᱭ ᱪᱟᱞᱟᱜ ᱠᱟᱛᱮ ᱢᱟᱱᱮ ᱵᱷᱩ ᱦᱚᱸ ᱵᱟᱭ ᱵᱷᱩᱭᱟ᱾ ᱟᱫᱚ ᱨᱤᱭᱮᱞᱤ ᱠᱟᱛᱷᱟ ᱠᱟᱱᱟ᱾ ᱱᱚᱝᱠᱟᱱ ᱯᱚᱨᱤᱥᱛᱷᱤᱛᱤ ᱨᱮᱠᱚ ᱧᱩᱨᱩᱜ ᱟᱠᱚ ᱱᱩᱠᱩ ᱫᱚ᱾ ᱚᱱᱟᱛᱮ ᱢᱟᱹᱱᱢᱤ ᱡᱤᱵᱚᱱ ᱯᱮ ᱧᱟᱢ ᱟᱠᱟᱫ, ᱚᱲᱟᱜ ᱥᱚᱝᱥᱟᱨ ᱦᱚᱸ ᱱᱤᱠᱟᱹᱱ ᱜᱮᱭᱟ, ᱫᱩᱱᱤᱭᱟᱹ ᱦᱚᱸ ᱱᱤᱠᱟᱹᱱ ᱜᱮᱭᱟ, ᱠᱚᱥᱴᱚ ᱦᱚᱸ ᱱᱤᱠᱟᱹᱱ ᱜᱮᱭᱟ᱾ ᱛᱚ ᱟᱢ ᱢᱟᱹᱱᱢᱤ ᱡᱤᱵᱚᱱᱮᱢ ᱧᱟᱢ ᱟᱠᱟᱫᱼᱟ, ᱟᱢ ᱵᱮᱥᱛᱮ ᱡᱚᱢ ᱢᱮ, ᱧᱩᱭ ᱢᱮ, ᱵᱟᱨ ᱯᱮ ᱦᱚᱲ ᱥᱟᱦᱟᱡᱽᱡᱚ ᱠᱟᱠᱚ ᱢᱮ, ᱱᱤᱡᱮ ᱠᱚᱥᱴᱚ ᱯᱚᱪᱷᱮ ᱛᱟᱦᱮᱱ ᱨᱮᱦᱚᱸ ᱜᱮ ᱵᱟᱨ ᱯᱮ ᱦᱚᱲ ᱞᱟᱸᱫᱟ ᱦᱚᱪᱚ ᱠᱚᱢᱮ᱾ ᱤᱱᱟᱹᱜᱮ ᱢᱤᱫᱴᱮᱱ ᱢᱟᱹᱱᱢᱤ ᱡᱤᱵᱚᱱᱟᱜ ᱠᱷᱩᱥᱤ ᱫᱚ᱾ ᱟᱨ ᱪᱮᱫ ᱦᱚᱸ ᱱᱚᱣᱟ ᱫᱩᱱᱤᱭᱟᱹ ᱨᱮ ᱟᱢ ᱜᱚᱡ ᱟᱠᱟᱱ, ᱢᱟᱱᱮ ᱡᱚᱱᱢᱚ ᱠᱟᱱᱟᱢ ᱮᱠᱞᱟ ᱜᱮ, ᱜᱩᱡᱩᱜ ᱟᱢ ᱮᱠᱞᱟ ᱜᱮ, ᱚᱠᱚᱭ ᱦᱚᱸ ᱵᱟᱢ ᱛᱮᱨᱟ ᱠᱚᱣᱟ᱾ ᱢᱮᱱᱠᱷᱟᱱ ᱵᱮᱥᱮᱢ ᱠᱟᱹᱢᱤ ᱞᱮᱠᱷᱟᱱ ᱤᱱᱟᱹ ᱠᱚ ᱩᱭᱦᱟᱹᱨ ᱠᱚᱢᱟ ᱠᱚ, ᱵᱟᱝ, ᱩᱱᱤ ᱟᱹᱰᱤ ᱜᱟᱱ ᱵᱷᱟᱹᱜᱤ ᱦᱚᱲᱮ ᱛᱟᱦᱮᱸ ᱠᱟᱱᱟ᱾ ᱠᱤᱱᱛᱩ ᱜᱚᱡ ᱞᱮᱱᱠᱷᱟᱱ ᱫᱚᱠᱚ ᱢᱮᱱᱟ ᱠᱚ, ᱵᱟᱥ, ᱩᱱᱤ ᱟᱹᱰᱤ ᱵᱷᱟᱹᱜᱤ ᱦᱚᱲ, ᱢᱟᱱᱮ ᱟᱹᱰᱤ ᱠᱷᱟᱨᱟᱯ ᱦᱚᱲ ᱛᱟᱦᱮᱸ ᱠᱟᱱᱟ, ᱜᱚᱡ ᱮᱱᱟᱭ, ᱵᱷᱟᱹᱜᱤ ᱮᱱᱟᱭ᱾ ᱟᱨ ᱟᱢᱟᱜ ᱧᱩᱛᱩᱢ ᱫᱚ ᱟᱹᱛᱷᱟᱹ ᱥᱚᱢᱚᱭ ᱨᱮᱫᱚ ᱵᱟᱠᱚ ᱥᱟᱵ ᱧᱟᱢᱟ ᱠᱚ᱾ ᱚᱱᱠᱟᱱᱤᱡ ᱠᱟᱨᱱᱟᱢᱟ ᱟᱨ ᱢᱤᱫ ᱦᱚᱲ ᱠᱚᱨᱟᱣᱟ, ᱮᱸᱰᱮ ᱱᱟᱝ ᱠᱚ ᱩᱭᱦᱟᱹᱨ ᱢᱮ ᱡᱮ ᱵᱟᱝ, ᱩᱱᱤ ᱞᱮᱠᱟᱭᱮᱱᱟᱭ ᱱᱩᱭ ᱦᱚᱸ᱾ ᱤᱱᱟᱹᱜᱮ, ᱟᱨ ᱵᱟᱠᱷᱟᱱ ᱪᱮᱫ ᱦᱚᱸ ᱵᱟᱝ᱾ ᱟᱫᱚ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ? ᱱᱚᱣᱟ ᱪᱷᱟᱹᱲᱩᱭ ᱠᱩᱲᱤ ᱵᱟᱨᱮᱛᱮ ᱱᱚᱝᱠᱟ ᱠᱟᱛᱷᱟ ᱦᱩᱭᱱᱟ᱾ ᱛᱚᱵᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱜᱼᱟ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ᱾ ᱢᱟ ᱛᱚᱵᱮ ᱠᱷᱟᱱ ᱡᱚᱦᱟᱨ ᱜᱮ᱾